ᱛᱮᱦᱮᱧ ᱫᱚ ᱯᱟᱹᱨᱥᱤ ᱯᱚᱦᱟ ᱯᱩᱛᱷᱤ ᱠᱷᱚᱱ ᱢᱤᱫ ᱥᱟᱛᱟᱢ ᱵᱚᱱ ᱧᱮᱞᱟ᱾ ᱚᱱᱟ ᱥᱟᱛᱟᱢ ᱨᱮᱱᱟᱜ ᱧᱩᱛᱩᱢ ᱫᱚ ᱚᱞᱚᱜ ᱜᱤᱭᱟᱹᱧ᱾ ᱱᱚᱣᱟ ᱫᱚ ᱢᱤᱫᱴᱟᱝ ᱫᱩᱨᱟᱹᱝ ᱠᱟᱱᱟ᱾ ᱯᱟᱹᱨᱥᱤ ᱯᱚᱦᱟ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ ᱱᱚᱣᱟ ᱨᱮ ᱡᱟᱦᱟᱸ ᱫᱩᱨᱟᱹᱝ ᱥᱟᱛᱟᱢ ᱢᱮᱱᱟᱜᱼᱟ, ᱚᱞᱚᱜ ᱜᱤᱭᱟᱹᱧ, ᱱᱚᱣᱟ ᱵᱚᱱ ᱧᱮᱞᱟ᱾ ᱚᱞᱚᱜ ᱜᱤᱭᱟᱹᱧ, ᱤᱧ ᱦᱚᱧ ᱚᱞᱚᱜ ᱜᱮᱭᱟ, ᱤᱥᱠᱩᱞ ᱛᱮ ᱫᱤᱱᱟᱹᱢᱤᱧ ᱦᱤᱡᱩᱜ ᱜᱮᱭᱟ᱾ ᱤᱥᱠᱩᱞ ᱨᱮ ᱟᱹᱰᱤ ᱜᱟᱱ ᱜᱟᱛᱮ ᱢᱮᱱᱟᱜ ᱠᱚ, ᱩᱱᱠᱩ ᱛᱩᱞᱩᱡ ᱤᱧ ᱦᱚᱧ ᱫᱩᱲᱩᱵ ᱥᱟᱞᱟᱜ ᱠᱚ᱾ ᱯᱚᱛᱚᱵ ᱤᱧ ᱯᱟᱲᱦᱟᱣ, ᱞᱮᱠᱷᱟ ᱠᱚᱧ ᱚᱞᱟ, ᱟᱹᱰᱤ ᱞᱮᱠᱟᱱ ᱥᱮᱨᱮᱧ ᱟᱨ ᱠᱟᱛᱷᱟ ᱠᱚᱧ ᱪᱮᱫᱟ᱾ ᱚᱞᱚᱜ ᱜᱤᱭᱟᱹᱧ, ᱤᱧ ᱦᱚᱧ ᱚᱞᱚᱜ ᱜᱮᱭᱟ, ᱤᱥᱠᱩᱞ ᱛᱮ ᱫᱤᱱᱟᱹᱢᱤᱧ ᱦᱤᱡᱩᱜ ᱜᱮᱭᱟ᱾ ᱜᱩᱨᱩ ᱵᱟᱵᱟ ᱢᱮᱱᱟᱭ ᱟᱹᱰᱤᱭᱟᱹ ᱵᱷᱟᱹᱜᱤ, ᱵᱟᱝ ᱜᱟᱱᱚᱜᱟᱜ ᱠᱚᱫᱚᱭ ᱞᱟᱹᱭ ᱤᱫᱤ᱾ ᱚᱞ ᱯᱟᱲᱦᱟᱣ ᱜᱟᱱ ᱞᱮᱠᱷᱟᱱ ᱟᱹᱰᱤᱭᱮ ᱠᱩᱥᱤᱜ, ᱵᱮᱨᱮ ᱟᱬᱜᱚ ᱞᱮᱱᱠᱷᱟᱱ ᱟᱫᱚᱭ ᱪᱷᱩᱴᱤ᱾ ᱚᱞᱚᱜ ᱜᱤᱭᱟᱹᱧ, ᱤᱧ ᱦᱚᱧ ᱚᱞᱚᱜ ᱜᱮᱭᱟ, ᱤᱥᱠᱩᱞ ᱛᱮ ᱫᱤᱱᱟᱹᱢᱤᱧ ᱦᱤᱡᱩᱜ ᱜᱮᱭᱟ᱾ ᱪᱷᱩᱴᱤ ᱠᱟᱛᱮ ᱫᱚ ᱟᱫᱚ ᱠᱷᱮᱞᱳᱰ ᱠᱚ ᱦᱩᱭᱩᱜ, ᱰᱩᱰᱩ ᱰᱟᱹᱰᱤᱭᱟᱹ ᱵᱚᱞ ᱤᱰᱩᱞ ᱟᱨ ᱩᱠᱩ ᱪᱩᱠᱩ᱾ ᱩᱱ ᱫᱚᱞᱮ ᱠᱷᱮᱞᱳᱰ ᱢᱤᱫ ᱡᱚᱝᱟ ᱨᱟᱹᱥᱠᱟᱹ ᱜᱮ, ᱤᱱᱟᱹ ᱠᱟᱛᱮ ᱫᱚᱞᱮ ᱨᱩᱣᱟᱹᱲ ᱡᱚᱝᱟ ᱚᱲᱟᱜ ᱛᱮ᱾ ᱚᱞᱚᱜ ᱜᱤᱭᱟᱹᱧ, ᱤᱧ ᱦᱚᱧ ᱚᱞᱚᱜ ᱜᱮᱭᱟ, ᱤᱥᱠᱩᱞ ᱛᱮ ᱫᱤᱱᱟᱹᱢᱤᱧ ᱥᱮᱱᱚᱜ ᱜᱮᱭᱟ᱾ ᱚᱞ ᱯᱟᱲᱦᱟᱣ ᱫᱟᱲᱮ ᱛᱮᱜᱮ ᱦᱚᱲ ᱠᱚ ᱥᱮᱭᱟᱱᱮᱱ, ᱚᱱᱮ ᱚᱱᱠᱟ ᱵᱷᱟᱹᱜᱤ ᱵᱷᱟᱹᱜᱤ ᱠᱟᱹᱢᱤ ᱠᱚ ᱜᱟᱱᱮᱫ, ᱠᱚᱲ ᱛᱮᱜᱮ ᱜᱟᱹᱰᱤ ᱠᱚᱠᱚ ᱪᱟᱞᱟᱣ ᱚᱪᱚᱭᱮᱫ, ᱠᱚᱲ ᱛᱮᱜᱮ ᱟᱹᱰᱤ ᱟᱹᱰᱤ ᱠᱟᱹᱢᱤ ᱠᱚ ᱥᱟᱹᱛᱮᱫ᱾ ᱚᱞᱚᱜ ᱜᱤᱭᱟᱹᱧ, ᱤᱧ ᱦᱚᱧ ᱚᱞᱚᱜ ᱜᱮᱭᱟ, ᱤᱥᱠᱩᱞ ᱛᱮ ᱫᱤᱱᱟᱹᱢᱤᱧ ᱦᱤᱡᱩᱜ ᱜᱮᱭᱟ᱾ ᱵᱟᱹᱧ ᱚᱞᱚᱜ ᱠᱷᱟᱱ ᱱᱟᱦᱟᱜ ᱠᱟᱹᱢᱤ ᱵᱟᱹᱧ ᱪᱮᱫ ᱠᱮ, ᱵᱩᱜᱤ ᱵᱟᱹᱲᱤᱡ ᱦᱚᱸ ᱱᱟᱦᱟᱜ ᱚᱦᱚᱧ ᱩᱨᱩᱢ ᱠᱮ, ᱦᱚᱲ ᱦᱚᱸ ᱱᱟᱦᱟᱜ ᱤᱧ ᱫᱚ ᱦᱚᱦᱟᱜ ᱠᱚ ᱢᱤᱛᱟᱹᱧ, ᱞᱮᱥᱲᱟ ᱢᱟᱸᱜᱟᱞ ᱟᱛᱮ ᱠᱚ ᱮᱲᱮ ᱵᱷᱩᱲᱟᱹᱝᱤᱧ᱾ ᱚᱞᱚᱜ ᱜᱤᱭᱟᱹᱧ, ᱤᱧ ᱦᱚᱧ ᱚᱞᱚᱜ ᱜᱮᱭᱟ, ᱤᱥᱠᱩᱞ ᱛᱮ ᱫᱤᱱᱟᱹᱢᱤᱧ ᱦᱤᱡᱩᱜ ᱜᱮᱭᱟ᱾ ᱥᱤᱭᱳᱜ ᱜᱩᱯᱤ ᱠᱟᱹᱢᱤ ᱟᱹᱰᱤ ᱜᱮ ᱟᱸᱴᱟ, ᱜᱤᱫᱽᱨᱟᱹ ᱜᱤᱭᱟᱹᱧ ᱱᱤᱛ ᱫᱚ ᱵᱟᱝ ᱟᱹᱛᱤᱧᱟ, ᱚᱞᱚᱜ ᱤᱧ ᱪᱮᱫ ᱥᱟᱹᱛᱟ, ᱤᱧ ᱦᱚᱧ ᱦᱟᱨᱟᱜᱼᱟ, ᱮᱱ ᱠᱟᱛᱮ ᱫᱚ ᱡᱟᱦᱟᱱ ᱠᱟᱹᱢᱤ ᱜᱤᱧ ᱥᱟᱵᱟ᱾ ᱚᱞᱚᱜ ᱜᱤᱭᱟᱹᱧ, ᱤᱧ ᱦᱚᱧ ᱚᱞᱚᱜ ᱜᱮᱭᱟ, ᱤᱥᱠᱩᱞ ᱛᱮ ᱫᱤᱱᱟᱹᱢᱤᱧ ᱦᱤᱡᱩᱜ ᱜᱮᱭᱟ᱾ ᱱᱚᱰᱮ ᱢᱤᱫᱴᱟᱝ ᱫᱩᱨᱟᱹᱝ ᱠᱟᱹᱴᱤᱡ ᱜᱤᱫᱽᱨᱟᱹ ᱠᱚ ᱞᱟᱹᱜᱤᱫ᱾ ᱱᱚᱣᱟ ᱫᱩᱨᱟᱹᱝ ᱠᱷᱚᱱ ᱟᱹᱰᱤ ᱱᱟᱯᱟᱭ ᱥᱮᱪᱮᱫ ᱮᱢᱟ ᱠᱚ ᱞᱟᱹᱜᱤᱫ ᱛᱮ ᱜᱩᱨᱩ ᱜᱚᱢᱠᱮᱭ ᱨᱤᱠᱟᱹ ᱟᱠᱟᱫᱼᱟ ᱠᱟᱹᱴᱤᱡ ᱜᱤᱫᱽᱨᱟᱹ ᱯᱟᱹᱴᱷᱩᱣᱟᱹ ᱠᱚ᱾ ᱱᱚᱣᱟ ᱯᱟᱲᱦᱟᱣ ᱞᱮᱠᱷᱟᱱ ᱟᱹᱰᱤ ᱥᱟᱫᱟᱠ ᱜᱮᱭᱟ, ᱮᱱᱦᱚᱸ ᱱᱟᱥᱮᱱᱟᱜ ᱫᱚᱦᱲᱟ ᱵᱚᱱ ᱧᱮᱞᱟ, ᱡᱩᱫᱤ ᱚᱠᱟ ᱠᱚᱨᱮ ᱚᱱᱠᱟ ᱟᱸᱴ ᱟᱹᱲᱟᱹ ᱠᱚ ᱥᱮ ᱵᱟᱝ ᱵᱩᱡᱷᱟᱹᱣ ᱞᱮᱠᱟᱱ ᱠᱟᱛᱷᱟ ᱠᱚ ᱢᱮᱱᱟᱜ ᱟᱠᱟᱫ, ᱚᱱᱟ ᱠᱚ ᱫᱚᱦᱲᱟ ᱛᱮᱵᱚᱱ ᱧᱮᱞᱟ᱾ ᱱᱚᱰᱮ ᱡᱟᱦᱟᱸ ᱞᱮᱠᱟ ᱚᱞ ᱟᱠᱟᱱᱟ, ᱚᱞᱚᱜ ᱜᱤᱭᱟᱹᱧ, ᱤᱧ ᱦᱚᱧ ᱚᱞᱚᱜ ᱜᱮᱭᱟ, ᱤᱥᱠᱩᱞ ᱛᱮ ᱫᱤᱱᱟᱹᱢᱤᱧ ᱦᱤᱡᱩᱜ ᱜᱮᱭᱟ᱾ ᱢᱤᱫᱴᱟᱝ ᱜᱤᱫᱽᱨᱟᱹ ᱤᱥᱠᱩᱞᱮ ᱪᱟᱞᱟᱣ ᱟᱠᱟᱱᱟ ᱟᱨ ᱤᱥᱠᱩᱞ ᱪᱟᱞᱟᱣ ᱠᱟᱛᱮ ᱜᱮ ᱱᱚᱣᱟᱭ ᱩᱭᱦᱟᱹᱨᱮᱜᱼᱟ ᱡᱮ ᱚᱞᱚᱜ ᱜᱤᱭᱟᱹᱧ, ᱤᱧ ᱦᱚᱧ ᱚᱞᱚᱜ ᱜᱮᱭᱟ, ᱤᱥᱠᱩᱞ ᱛᱮ ᱫᱤᱱᱟᱹᱢᱤᱧ ᱦᱤᱡᱩᱜ ᱜᱮᱭᱟ᱾ ᱢᱮᱱᱮᱫ ᱫᱚ, ᱤᱧ ᱦᱚᱧ ᱚᱞᱚᱜ ᱜᱮᱭᱟ ᱟᱨ ᱤᱥᱠᱩᱞ ᱛᱮ ᱫᱤᱱ ᱦᱤᱞᱳᱜ ᱤᱧ ᱦᱤᱡᱩᱜᱼᱟ᱾ ᱤᱥᱠᱩᱞ ᱨᱮ ᱟᱹᱰᱤᱜᱟᱱ ᱜᱟᱛᱮ ᱢᱮᱱᱟᱜ ᱠᱚ, ᱩᱱᱠᱩ ᱛᱩᱞᱩᱡ ᱤᱧ ᱦᱚᱧ ᱫᱩᱲᱩᱵ ᱥᱟᱞᱟᱜ ᱠᱚ᱾ ᱩᱱᱤ ᱜᱤᱫᱽᱨᱟᱹ ᱪᱮᱫ ᱮ ᱢᱮᱱᱮᱜᱼᱟ? ᱡᱮ ᱤᱥᱠᱩᱞ ᱨᱮ ᱟᱹᱰᱤᱜᱟᱱ ᱜᱟᱛᱮ ᱠᱚ ᱢᱮᱱᱟᱜ ᱠᱚᱣᱟ, ᱩᱱᱠᱩ ᱥᱟᱞᱟᱜ ᱤᱧ ᱦᱚᱧ ᱫᱩᱲᱩᱵ ᱥᱟᱞᱟᱜ ᱠᱚᱜᱼᱟ᱾ ᱯᱚᱛᱚᱵ ᱤᱧ ᱯᱟᱲᱦᱟᱣ, ᱞᱮᱠᱷᱟ ᱠᱚᱧ ᱚᱞᱟ, ᱟᱹᱰᱤ ᱞᱮᱠᱟᱱ ᱥᱮᱨᱮᱧ ᱟᱨ ᱠᱟᱛᱷᱟ ᱠᱚᱧ ᱪᱮᱫᱟ᱾ ᱟᱨ ᱪᱮᱫ ᱮ ᱢᱮᱱᱮᱜᱼᱟ? ᱡᱮ ᱯᱚᱛᱚᱵ ᱤᱧ ᱯᱟᱲᱦᱟᱣᱟ ᱟᱨ ᱞᱮᱠᱷᱟ ᱠᱚᱧ ᱚᱞᱟ, ᱞᱮᱠᱷᱟ ᱡᱟᱦᱟᱸ ᱜᱮ ᱢᱮᱱᱟᱜᱼᱟ ᱢᱤᱫ ᱵᱟᱨ, ᱚᱱᱟ ᱠᱚᱭ ᱚᱞᱟ᱾ ᱚᱱᱟ ᱥᱟᱶᱛᱮ ᱡᱟᱦᱟᱸ ᱟᱹᱰᱤ ᱞᱮᱠᱟᱱ ᱥᱮᱨᱮᱧ ᱟᱨ ᱠᱟᱛᱷᱟ ᱠᱚ ᱢᱮᱱᱟᱜᱼᱟ, ᱚᱱᱟ ᱠᱚᱦᱚᱧ ᱪᱮᱫᱟ᱾ ᱚᱞᱚᱜ ᱜᱤᱭᱟᱹᱧ, ᱤᱧ ᱦᱚᱧ ᱚᱞᱚᱜ ᱜᱮᱭᱟ, ᱤᱥᱠᱩᱞ ᱛᱮ ᱫᱤᱱᱟᱹᱢᱤᱧ ᱦᱤᱡᱩᱜ ᱜᱮᱭᱟ᱾ ᱜᱩᱨᱩ ᱵᱟᱵᱟ ᱢᱮᱱᱟᱭ ᱟᱹᱰᱤᱭᱮ ᱵᱷᱟᱹᱜᱤ, ᱵᱟᱝ ᱜᱟᱱᱚᱜᱟᱜ ᱠᱚᱫᱚᱭ ᱞᱟᱹᱭ ᱤᱫᱤ᱾ ᱩᱱᱤ ᱪᱮᱫ ᱮ ᱢᱮᱱᱮᱜᱼᱟ? ᱡᱮ ᱜᱩᱨᱩ ᱵᱟᱵᱟ ᱢᱮᱱᱟᱭᱟ ᱥᱮ ᱢᱟᱪᱮᱛ ᱢᱮᱱᱟᱭᱟ, ᱩᱱᱤ ᱟᱹᱰᱤ ᱜᱮᱭ ᱵᱷᱟᱹᱜᱤᱭᱟ ᱥᱮ ᱟᱹᱰᱤ ᱜᱮᱭ ᱱᱟᱯᱟᱭᱟ᱾ ᱡᱟᱦᱟᱱᱟᱜ ᱠᱚ ᱵᱟᱝ ᱜᱟᱱᱚᱜᱼᱟ, ᱚᱱᱟ ᱠᱚᱫᱚᱭ ᱞᱟᱹᱭ ᱤᱫᱤᱭᱟ᱾ ᱚᱞ ᱯᱟᱲᱦᱟᱣ ᱜᱟᱱ ᱞᱮᱠᱷᱟᱱ ᱟᱹᱰᱤᱭᱮ ᱠᱩᱥᱤ, ᱵᱮᱨᱮ ᱟᱬᱜᱚ ᱞᱮᱱᱠᱷᱟᱱ ᱟᱫᱚᱭ ᱪᱷᱩᱴᱤ᱾ ᱩᱱᱤ ᱜᱤᱫᱽᱨᱟᱹ ᱪᱮᱫ ᱮ ᱢᱮᱱᱮᱜᱼᱟ? ᱡᱮ ᱜᱩᱨᱩ ᱵᱟᱵᱟ ᱡᱟᱦᱟᱸᱭ ᱢᱮᱱᱟᱜ ᱟᱠᱟᱫᱮᱭᱟ, ᱩᱱᱤ ᱫᱚ ᱚᱞ ᱯᱟᱲᱦᱟᱣ ᱡᱩᱫᱤ ᱟᱯᱱᱟᱨᱮᱢ ᱜᱟᱱᱟ, ᱮᱱᱠᱷᱟᱱ ᱟᱹᱰᱤ ᱡᱳᱨᱮ ᱠᱩᱥᱤᱜᱼᱟ᱾ ᱟᱨ ᱵᱮᱨᱮ ᱟᱬᱜᱚ ᱤᱫᱤ ᱞᱮᱱᱠᱷᱟᱱ, ᱢᱮᱱᱮᱛ ᱪᱟᱸᱫᱚ ᱵᱚᱸᱜᱟ, ᱥᱤᱧ ᱪᱟᱸᱫᱚ, ᱩᱱᱤ ᱡᱩᱫᱤ ᱞᱟᱰᱟ ᱤᱫᱤᱜᱼᱟ ᱥᱮ ᱟᱬᱜᱚ ᱤᱫᱤᱜᱼᱟᱭ, ᱮᱱᱠᱷᱟᱱ ᱫᱚ ᱛᱟᱭᱚᱢ ᱫᱚ ᱜᱤᱫᱽᱨᱟᱹ ᱠᱚᱫᱚᱭ ᱪᱷᱩᱴᱤ ᱠᱟᱠᱚᱣᱟ, ᱟᱥᱲᱟ ᱫᱚᱭ ᱪᱷᱩᱴᱤ ᱠᱟᱜᱼᱟ᱾ ᱚᱞᱚᱜ ᱜᱤᱭᱟᱹᱧ, ᱤᱧ ᱦᱚᱧ ᱚᱞᱚᱜ ᱜᱮᱭᱟ, ᱤᱥᱠᱩᱞ ᱛᱮ ᱫᱤᱱᱟᱹᱢᱤᱧ ᱦᱤᱡᱩᱜ ᱜᱮᱭᱟ᱾ ᱪᱷᱩᱴᱤ ᱠᱟᱛᱮ ᱫᱚ ᱟᱫᱚ ᱠᱷᱮᱞᱳᱰ ᱠᱚ ᱦᱩᱭᱩᱜ, ᱰᱩᱰᱩ ᱰᱟᱹᱰᱤᱭᱟᱹ, ᱵᱚᱞ ᱤᱰᱩᱞ ᱟᱨ ᱩᱠᱩ ᱪᱩᱠᱩ᱾ ᱩᱱᱤ ᱜᱤᱫᱽᱨᱟᱹ ᱪᱮᱫ ᱮ ᱞᱟᱹᱭᱮᱜᱼᱟ? ᱡᱮ ᱛᱤᱱ ᱡᱚᱦᱚᱜ ᱤᱥᱠᱩᱞ ᱪᱷᱩᱴᱤᱜᱼᱟ, ᱪᱷᱩᱴᱤ ᱠᱟᱛᱮ ᱫᱚ ᱠᱷᱮᱞᱳᱰ ᱦᱚᱸ ᱦᱩᱭᱩᱜᱼᱟ᱾ ᱠᱷᱮᱞᱳᱰ ᱢᱮᱱᱮᱛ ᱫᱚ ᱮᱱᱮᱡ ᱡᱚᱝ, ᱡᱟᱦᱟᱸ ᱫᱚ ᱦᱟᱸᱜ ᱜᱤᱫᱽᱨᱟᱹ ᱠᱚᱣᱟᱜ ᱮᱱᱮᱡ ᱡᱚᱝ ᱛᱟᱦᱮᱱᱟ, ᱚᱱᱟ ᱮᱱᱮᱡ ᱡᱚᱝ ᱠᱚᱦᱚᱸ ᱦᱩᱭᱩᱜᱼᱟ᱾ ᱪᱮᱫ ᱪᱮᱫ ᱮᱱᱮᱡ ᱡᱚᱝ ᱦᱩᱭᱩᱜᱼᱟ? ᱰᱩᱰᱩ ᱰᱟᱹᱰᱤᱭᱟᱹ, ᱵᱚᱞ ᱤᱰᱩᱞ ᱟᱨ ᱩᱠᱩ ᱪᱩᱠᱩ᱾ ᱱᱚᱜᱼᱚ ᱱᱚᱣᱟ ᱠᱚᱫᱚ ᱱᱟᱦᱟᱜ ᱮᱱᱮᱡ ᱡᱚᱝ ᱨᱮᱱᱟᱜ ᱧᱩᱛᱩᱢ ᱠᱟᱱᱟ᱾ ᱛᱤᱱ ᱡᱚᱦᱚᱜ ᱟᱥᱲᱟ ᱥᱮ ᱤᱥᱠᱩᱞ ᱪᱷᱩᱴᱤᱜ ᱠᱟᱱᱟ, ᱪᱷᱩᱴᱤ ᱠᱟᱛᱮ ᱫᱚ ᱱᱚᱜᱼᱚ ᱱᱚᱣᱟ ᱮᱱᱮᱡ ᱠᱚ ᱦᱩᱭᱩᱜᱼᱟ᱾ ᱰᱩᱰᱩ, ᱰᱟᱹᱸᱰᱤᱭᱟᱹ, ᱵᱚᱞ, ᱤᱰᱩᱞ ᱟᱨ ᱩᱠᱩᱼᱪᱩᱠᱩ᱾ ᱚᱠᱚᱭ ᱜᱤᱫᱽᱨᱟᱹ ᱜᱮ ᱚᱠᱟ ᱮᱱᱮᱡ ᱡᱚᱝ ᱥᱟᱱᱟᱭᱮᱭᱟ, ᱩᱱᱤ ᱚᱱᱟ ᱠᱚ ᱮᱱᱮᱡ ᱡᱚᱝᱟ ᱟᱡᱨᱮᱱ ᱡᱚᱴᱟᱣ ᱥᱟᱶ, ᱜᱟᱛᱮ ᱥᱟᱶ᱾ ᱩᱱ ᱫᱚᱞᱮ ᱠᱷᱮᱞᱳᱰ ᱢᱤᱫ ᱡᱚᱝᱟ ᱨᱟᱹᱥᱠᱟᱹ ᱜᱮ᱾ ᱤᱱᱟᱹ ᱠᱟᱛᱮ ᱫᱚᱞᱮ ᱨᱩᱣᱟᱹᱲ ᱡᱚᱝᱟ ᱚᱲᱟᱜ ᱛᱮ᱾ ᱛᱤᱱ ᱡᱚᱦᱚᱜ ᱥᱠᱩᱞ ᱪᱷᱩᱴᱤᱜ ᱠᱟᱱᱟ, ᱪᱷᱩᱴᱤ ᱠᱟᱛᱮ ᱫᱚ ᱡᱚᱛᱚ ᱜᱤᱫᱽᱨᱟᱹ ᱠᱚ ᱟᱹᱰᱤ ᱨᱟᱹᱥᱠᱟᱹ ᱜᱮᱠᱚ ᱮᱱᱮᱡ ᱢᱤᱫ ᱡᱚᱝᱟ᱾ ᱤᱱᱟᱹ ᱛᱟᱭᱚᱢ ᱫᱚ ᱚᱲᱟᱜ ᱛᱮᱠᱚ ᱨᱩᱣᱟᱹᱲ ᱡᱚᱝᱟ᱾ ᱚᱞᱚᱜ ᱜᱤᱭᱟᱹᱧ, ᱤᱧ ᱦᱚᱧ ᱚᱞᱚᱜ ᱜᱮᱭᱟ, ᱥᱠᱩᱞ ᱛᱮ ᱫᱤᱱᱟᱹᱢᱤᱧ ᱦᱤᱡᱩᱜ ᱜᱮᱭᱟ᱾ ᱚᱞ ᱯᱟᱲᱦᱟᱣ ᱫᱟᱲᱮ ᱛᱮᱜᱮ ᱦᱚᱲ ᱠᱚ ᱥᱮᱭᱟᱱᱮᱱ, ᱚᱱᱮ ᱚᱱᱠᱟ ᱵᱷᱟᱹᱜᱤ ᱵᱷᱟᱹᱜᱤ ᱠᱟᱹᱢᱤ ᱠᱚ ᱜᱟᱱᱮᱫ᱾ ᱜᱤᱫᱽᱨᱟᱹ ᱪᱮᱫ ᱮ ᱞᱟᱹᱭᱮᱜᱼᱟ ᱡᱮ ᱚᱞ ᱯᱟᱲᱦᱟᱣ ᱫᱟᱲᱮ ᱛᱮᱜᱮ ᱦᱚᱲ ᱠᱚ ᱥᱮᱭᱟᱱᱮᱱᱟ, ᱪᱟᱞᱟᱠ ᱮᱱᱟ ᱠᱚ, ᱥᱟᱱᱟᱢᱟᱜ ᱠᱚ ᱪᱮᱫ ᱡᱚᱝ ᱠᱟᱱᱟ᱾ ᱚᱱᱮ ᱚᱱᱠᱟ ᱵᱷᱟᱹᱜᱤ ᱵᱷᱟᱹᱜᱤ ᱠᱟᱹᱢᱤ ᱠᱚ ᱜᱟᱱᱮᱫ᱾ ᱱᱚᱣᱟ ᱫᱚ ᱱᱟᱦᱟᱜ ᱚᱸᱰᱮ ᱪᱮᱫᱟᱜ ᱮ ᱞᱟᱹᱭᱮᱜᱼᱟ? ᱱᱚᱣᱟ ᱥᱟᱛᱟᱢ ᱨᱮᱱᱟᱜ ᱞᱟᱦᱟᱨᱮ ᱡᱟᱦᱟᱸ ᱟᱨ ᱢᱤᱫᱴᱟᱝ ᱥᱟᱛᱟᱢᱤᱧ ᱞᱟᱹᱭ ᱞᱮᱫ ᱛᱟᱦᱮᱱ, ᱪᱮᱫᱟᱜ ᱵᱚ ᱚᱞᱚᱜᱼᱟ, ᱚᱱᱟᱨᱮ ᱱᱚᱣᱟ ᱠᱚᱫᱚ ᱚᱞ ᱟᱠᱟᱱᱟ᱾ ᱚᱱᱟᱜᱮ ᱞᱟᱹᱭᱮᱜᱼᱟ ᱡᱮ ᱚᱞ ᱯᱟᱲᱦᱟᱣ ᱫᱟᱲᱮ ᱛᱮᱜᱮ ᱦᱚᱲ ᱠᱚ ᱥᱮᱭᱟᱱᱮᱱ, ᱚᱱᱮ ᱚᱱᱠᱟ ᱵᱷᱟᱹᱜᱤ ᱵᱷᱟᱹᱜᱤ ᱠᱟᱹᱢᱤ ᱠᱚ ᱜᱟᱱᱮᱫ᱾ ᱚᱸᱰᱮ ᱱᱟᱦᱟᱜ ᱪᱮᱫ ᱠᱟᱹᱢᱤ ᱠᱚᱠᱚ ᱜᱟᱱᱮᱫᱼᱟ, ᱚᱱᱟ ᱞᱟᱦᱟ ᱛᱮᱱᱟᱜ ᱥᱟᱛᱟᱢ ᱨᱮ ᱚᱱᱟ ᱠᱚ ᱚᱞ ᱟᱠᱟᱱᱟ, ᱚᱱᱟᱜᱮ ᱱᱚᱰᱮ ᱞᱟᱹᱭᱮᱜᱼᱟᱭ᱾ ᱠᱚᱬ ᱛᱮᱜᱮ ᱜᱟᱹᱰᱤ ᱠᱚᱠᱚ ᱪᱟᱞᱟᱣ ᱚᱪᱚᱭᱮᱫ, ᱠᱚᱬ ᱛᱮᱜᱮ ᱟᱹᱰᱤ ᱟᱹᱰᱤ ᱠᱟᱹᱢᱤ ᱠᱚ ᱥᱟᱹᱛᱮᱫ᱾ ᱩᱱᱤ ᱪᱮᱫ ᱮ ᱢᱮᱱᱮᱫᱼᱟ ᱡᱮ ᱚᱞ ᱯᱟᱲᱦᱟᱣ ᱞᱮᱱᱠᱷᱟᱱ ᱫᱚ ᱵᱷᱟᱹᱜᱤ ᱵᱷᱟᱹᱜᱤ ᱠᱟᱹᱢᱤ ᱠᱚᱠᱚ ᱜᱟᱱᱟ, ᱠᱚᱬ ᱛᱮᱜᱮ ᱜᱟᱹᱰᱤ ᱠᱚᱦᱚᱸ ᱪᱟᱞᱟᱜ ᱠᱟᱱᱟ ᱟᱨ ᱠᱚᱬ ᱛᱮᱜᱮ ᱟᱹᱰᱤ ᱟᱹᱰᱤ ᱠᱟᱹᱢᱤ ᱠᱚ ᱜᱟᱱᱮᱜᱼᱟ ᱥᱮᱠᱚ ᱥᱟᱹᱛᱮᱜᱼᱟ ᱥᱮᱠᱚ ᱯᱩᱨᱟᱹᱣᱮᱜᱼᱟ᱾ ᱚᱞᱚᱜ ᱜᱤᱭᱟᱹᱧ, ᱤᱧ ᱦᱚᱧ ᱚᱞᱚᱜ ᱜᱮᱭᱟ, ᱥᱠᱩᱞ ᱛᱮ ᱫᱤᱱᱟᱹᱢᱤᱧ ᱦᱤᱡᱩᱜ ᱜᱮᱭᱟ᱾ ᱩᱱᱤ ᱜᱤᱫᱽᱨᱟᱹ ᱪᱮᱫ ᱮ ᱢᱮᱱᱮᱜᱼᱟ? ᱵᱟᱹᱧ ᱚᱞᱚᱜ ᱠᱷᱟᱱ ᱱᱟᱦᱟᱜ ᱠᱟᱹᱢᱤ ᱵᱟᱹᱧ ᱪᱮᱫ ᱠᱮ, ᱵᱩᱜᱤ ᱵᱟᱹᱲᱤᱡ ᱦᱚᱸ ᱱᱟᱦᱟᱜ ᱚᱦᱚᱧ ᱩᱨᱩᱢ ᱠᱮ᱾ ᱩᱱᱤ ᱪᱮᱫ ᱮ ᱢᱮᱱᱮᱜᱼᱟ? ᱡᱩᱫᱤ ᱤᱧ ᱵᱟᱹᱧ ᱚᱞᱚᱜᱼᱟ, ᱵᱟᱹᱧ ᱚᱞᱚᱜ ᱠᱷᱟᱱ ᱫᱚ ᱠᱟᱹᱢᱤ ᱦᱚᱸ ᱵᱟᱹᱧ ᱪᱮᱫᱟ, ᱥᱮ ᱪᱮᱫ ᱫᱚ ᱵᱩᱜᱤᱭᱟ ᱟᱨ ᱪᱮᱫ ᱫᱚ ᱵᱟᱹᱲᱤᱡᱼᱟ, ᱚᱱᱟ ᱦᱚᱸ ᱱᱟᱦᱟᱜ ᱤᱧ ᱫᱚ ᱵᱟᱹᱧ ᱩᱨᱩᱢ ᱡᱚᱝᱟ, ᱵᱟᱹᱧ ᱴᱷᱤᱠᱟᱹ ᱡᱚᱝᱟ, ᱵᱟᱹᱧ ᱵᱟᱰᱟᱭ ᱡᱚᱝᱟ᱾ ᱦᱚᱲ ᱦᱚᱸ ᱱᱟᱦᱟᱜ ᱤᱧ ᱫᱚ ᱦᱚᱦᱟᱜ ᱠᱚ ᱢᱤᱛᱟᱹᱧ, ᱞᱮᱥᱲᱟ ᱢᱟᱸᱜᱟᱞ ᱟᱛᱮ ᱠᱚ ᱮᱲᱮ ᱵᱷᱩᱲᱟᱹᱝᱤᱧ᱾ ᱟᱨ ᱪᱮᱫ ᱮ ᱢᱮᱱᱮᱜᱼᱟ? ᱦᱚᱲ ᱦᱚᱸ ᱱᱟᱦᱟᱜ ᱤᱧ ᱫᱚ ᱦᱚᱦᱟᱜ ᱠᱚ ᱢᱤᱛᱟᱹᱧᱟ, ᱢᱮᱱᱮᱛ ᱫᱚ ᱠᱚᱠᱞᱚ ᱠᱚ ᱢᱤᱛᱟᱹᱧᱟ, ᱪᱮᱫ ᱦᱚᱸ ᱵᱟᱹᱧ ᱵᱟᱰᱟᱭᱟ ᱢᱮᱱᱛᱮ ᱠᱚ ᱢᱤᱛᱟᱹᱧᱟ᱾ ᱞᱮᱥᱲᱟ ᱢᱟᱸᱜᱟᱞ ᱟᱛᱮ ᱠᱚ ᱮᱲᱮ ᱵᱷᱩᱲᱟᱹᱝᱤᱧᱟ, ᱯᱚᱥᱲᱟᱭᱤᱧᱟ ᱠᱚ, ᱯᱚᱥᱲᱟ ᱢᱟᱸᱜᱟᱞ ᱠᱟᱛᱮ ᱥᱟᱱᱟᱢᱟᱜ ᱠᱚ ᱮᱲᱮ ᱵᱷᱩᱲᱟᱹᱝᱤᱧᱟ ᱛᱤᱱ ᱡᱚᱦᱚᱜ ᱤᱧ ᱡᱩᱫᱤ ᱚᱞᱚᱜ ᱵᱟᱹᱧ ᱪᱮᱫᱚᱜᱼᱟ᱾ ᱚᱱᱟᱛᱮ ᱚᱞᱚᱜ ᱜᱤᱭᱟᱹᱧ, ᱤᱧ ᱦᱚᱧ ᱚᱞᱚᱜ ᱜᱮᱭᱟ, ᱥᱠᱩᱞ ᱛᱮ ᱫᱤᱱᱟᱹᱢᱤᱧ ᱦᱤᱡᱩᱜ ᱜᱮᱭᱟ᱾ ᱥᱤᱭᱳᱜ ᱜᱩᱯᱤ ᱠᱟᱹᱢᱤ ᱟᱹᱰᱤ ᱜᱮ ᱟᱸᱴᱟ, ᱜᱤᱫᱽᱨᱟᱹ ᱜᱤᱭᱟᱹᱧ ᱱᱤᱛ ᱫᱚ ᱵᱟᱝ ᱟᱹᱛᱤᱧᱟ᱾ ᱩᱱᱤ ᱜᱤᱫᱽᱨᱟᱹ ᱪᱮᱫ ᱮ ᱢᱮᱱᱮᱜᱼᱟ? ᱥᱤᱭᱳᱜ ᱜᱩᱯᱤ ᱠᱟᱹᱢᱤ ᱠᱚᱫᱚ ᱟᱹᱰᱤ ᱜᱮ ᱟᱸᱴᱟ, ᱟᱹᱰᱤ ᱜᱮ ᱢᱩᱥᱠᱤᱞᱟ᱾ ᱚᱱᱟᱛᱮ ᱱᱤᱛᱚᱜ ᱫᱚ ᱜᱤᱫᱽᱨᱟᱹ ᱜᱤᱭᱟᱹᱧ, ᱚᱱᱟ ᱠᱚᱫᱚ ᱤᱧ ᱫᱚ ᱵᱟᱝ ᱟᱹᱛᱤᱧᱟ, ᱢᱮᱱᱮᱛ ᱫᱚ ᱵᱟᱹᱧ ᱠᱟᱹᱢᱤᱭᱟ ᱚᱱᱟ ᱠᱚᱫᱚ᱾ ᱚᱞᱚᱜ ᱤᱧ ᱪᱮᱫ ᱥᱟᱹᱛᱟ, ᱤᱧ ᱦᱚᱸᱧ ᱦᱟᱨᱟᱜᱼᱟ, ᱮᱱ ᱠᱟᱛᱮ ᱫᱚ ᱡᱟᱦᱟᱱ ᱠᱟᱹᱢᱤ ᱜᱤᱧ ᱥᱟᱵᱟ᱾ ᱚᱞᱚᱜ ᱤᱧ ᱪᱮᱫ ᱞᱮᱠᱷᱟᱱ ᱫᱚ ᱚᱞᱚᱜ ᱪᱮᱫ ᱪᱮᱫ ᱛᱮᱜᱮᱧ ᱦᱟᱨᱟ ᱤᱫᱤᱜᱼᱟ, ᱟᱨ ᱤᱱᱟᱹ ᱠᱟᱛᱮ ᱫᱚ ᱟᱫᱚ ᱦᱟᱨᱟ ᱠᱟᱛᱮ ᱫᱚ ᱡᱟᱦᱟᱱᱟᱜ ᱠᱟᱹᱢᱤ ᱜᱤᱧ ᱥᱟᱵᱟ᱾ ᱚᱞᱚᱜ ᱜᱤᱭᱟᱹᱧ, ᱤᱧ ᱦᱚᱸᱧ ᱚᱞᱚᱜ ᱜᱮᱭᱟ, ᱤᱥᱠᱩᱞ ᱛᱮ ᱫᱤᱱᱟᱹᱢᱤᱧ ᱦᱤᱡᱩᱜ ᱜᱮᱭᱟ᱾ ᱱᱚᱜᱼᱚᱭ ᱱᱚᱝᱠᱟ ᱩᱱᱤ ᱜᱤᱫᱽᱨᱟᱹ ᱡᱟᱦᱟᱸᱭ ᱱᱟᱦᱟᱜ ᱟᱥᱲᱟ ᱪᱟᱞᱟᱣ ᱠᱟᱛᱮ ᱱᱚᱣᱟ ᱠᱟᱛᱷᱟᱭ ᱞᱟᱹᱭᱮᱜᱼᱟ, ᱩᱱᱤ ᱪᱮᱫ ᱮ ᱢᱮᱱᱮᱜᱼᱟ? ᱚᱞᱚᱜ ᱜᱤᱭᱟᱹᱧ, ᱤᱧ ᱦᱚᱸᱧ ᱚᱞᱚᱜ ᱜᱮᱭᱟ, ᱤᱥᱠᱩᱞ ᱛᱮ ᱫᱤᱱᱟᱹᱢᱤᱧ ᱦᱤᱡᱩᱜ ᱜᱮᱭᱟ᱾ ᱪᱮᱫᱟᱜ ᱥᱮ ᱤᱥᱠᱩᱞ ᱡᱩᱫᱤ ᱵᱟᱹᱧ ᱦᱤᱡᱩᱜᱼᱟ, ᱮᱱᱠᱷᱟᱱ ᱟᱹᱰᱤᱜᱟᱱ ᱠᱟᱛᱷᱟ ᱠᱚ ᱤᱧ ᱵᱟᱹᱧ ᱪᱮᱫ ᱫᱟᱲᱮᱭᱟᱜᱼᱟ᱾ ᱟᱨ ᱚᱞ ᱯᱟᱲᱦᱟᱣ ᱠᱟᱛᱮ ᱜᱮ ᱦᱚᱲ ᱠᱚ ᱥᱮᱭᱟᱱᱚᱜ ᱠᱟᱱᱟ, ᱵᱷᱟᱹᱜᱤ ᱵᱷᱟᱹᱜᱤ ᱠᱚ ᱠᱟᱹᱢᱤ ᱠᱟᱱᱟ᱾ ᱟᱨ ᱠᱚᱲ ᱠᱚᱠᱚ ᱵᱮᱱᱟᱣᱮᱜᱼᱟ ᱟᱨ ᱠᱚᱲ ᱛᱮᱜᱮ ᱜᱟᱹᱰᱤ ᱠᱚ ᱪᱟᱞᱟᱜ ᱠᱟᱱᱟ ᱟᱨ ᱠᱚᱲ ᱛᱮᱜᱮ ᱟᱹᱰᱤ ᱟᱹᱰᱤ ᱠᱟᱹᱢᱤ ᱠᱚ ᱥᱟᱹᱛᱮᱜᱼᱟ᱾ ᱚᱱᱟᱛᱮ ᱤᱧ ᱫᱚᱧ ᱚᱞᱚᱜ ᱜᱮᱭᱟ, ᱫᱤᱱᱟᱹᱢ ᱦᱤᱞᱳᱜ ᱤᱥᱠᱩᱞᱤᱧ ᱦᱤᱡᱩᱜ ᱜᱮᱭᱟ᱾ ᱟᱨ ᱡᱩᱫᱤ ᱵᱟᱹᱧ ᱚᱞᱚᱜᱼᱟ, ᱮᱱᱠᱷᱟᱱ ᱫᱚ ᱠᱟᱹᱢᱤ ᱠᱚ ᱵᱟᱹᱧ ᱪᱮᱫ ᱫᱟᱲᱮᱭᱟᱜᱼᱟ, ᱵᱩᱜᱤ ᱠᱟᱹᱢᱤ ᱠᱚ ᱵᱟᱹᱧ ᱪᱮᱫ ᱫᱟᱲᱮᱭᱟᱜᱼᱟ, ᱪᱮᱫ ᱫᱚ ᱵᱩᱜᱤ ᱪᱮᱫ ᱫᱚ ᱵᱟᱹᱲᱤᱡ ᱚᱱᱟ ᱠᱚᱦᱚᱸ ᱵᱟᱹᱧ ᱩᱨᱩᱢ ᱫᱟᱲᱮᱭᱟᱜᱼᱟ ᱥᱮ ᱵᱟᱹᱧ ᱴᱷᱤᱠᱟᱹ ᱫᱟᱲᱮᱭᱟᱜᱼᱟ᱾ ᱟᱨ ᱵᱟᱹᱧ ᱚᱞᱚᱜ ᱠᱷᱟᱱ ᱫᱚ ᱦᱚᱲ ᱦᱚᱸ ᱱᱟᱦᱟᱜ ᱤᱧ ᱫᱚ ᱠᱚᱠᱞᱚ ᱢᱮᱱᱛᱮ ᱠᱚ ᱢᱤᱛᱟᱹᱧᱟ, ᱯᱚᱥᱲᱟ ᱢᱟᱸᱜᱟᱞ ᱠᱟᱛᱮ ᱦᱟᱱᱟ ᱱᱚᱣᱟ ᱠᱚ ᱮᱲᱮ ᱵᱷᱩᱲᱟᱹᱝ ᱤᱧᱟ᱾ ᱚᱱᱟᱛᱮ ᱤᱧ ᱫᱚᱧ ᱚᱞᱚᱜ ᱜᱮᱭᱟ ᱟᱨ ᱤᱥᱠᱩᱞ ᱫᱤᱱᱟᱹᱢᱤᱧ ᱥᱮᱱᱚᱜ ᱜᱮᱭᱟ᱾ ᱠᱟᱹᱢᱤ ᱥᱮ ᱜᱩᱯᱤ ᱠᱟᱹᱢᱤ, ᱰᱟᱹᱝᱨᱤ ᱠᱚ ᱵᱚᱱ ᱜᱩᱯᱤ ᱠᱚᱣᱟ, ᱚᱱᱟ ᱠᱟᱹᱢᱤ ᱠᱚᱫᱚ ᱟᱹᱰᱤ ᱜᱮ ᱟᱸᱴᱟ᱾ ᱱᱤᱛ ᱫᱚᱧ ᱜᱤᱫᱽᱨᱟᱹ ᱜᱮᱭᱟ, ᱚᱱᱟ ᱠᱷᱟᱹᱛᱤᱨ ᱚᱱᱟ ᱠᱟᱹᱢᱤ ᱠᱚᱫᱚ ᱤᱧ ᱫᱚ ᱵᱟᱝ ᱟᱹᱛᱤᱧᱟ᱾ ᱚᱞᱚᱜ ᱤᱧ ᱥᱮᱬᱟ ᱞᱮᱠᱷᱟᱱ, ᱚᱞᱚᱜ ᱥᱮᱬᱟ ᱥᱮᱬᱟ ᱛᱮᱜᱮ ᱵᱟᱹᱭ ᱵᱟᱹᱭ ᱛᱤᱧ ᱦᱟᱨᱟᱜᱼᱟ᱾ ᱟᱨ ᱦᱟᱨᱟ ᱠᱟᱛᱮ ᱫᱚ ᱡᱟᱦᱟᱱ ᱠᱟᱹᱢᱤ ᱜᱤᱧ ᱠᱟᱹᱢᱤ ᱫᱟᱲᱮᱭᱟᱜᱼᱟ᱾ ᱚᱱᱟ ᱠᱷᱟᱹᱛᱤᱨ ᱛᱮ ᱚᱞᱚᱜ ᱜᱤᱭᱟᱹᱧ ᱟᱨ ᱟᱥᱲᱟ ᱫᱚ ᱫᱤᱱᱟᱹᱢᱤᱧ ᱥᱮᱱᱚᱜ ᱜᱮᱭᱟ᱾ ᱱᱚᱜᱼᱚᱭ ᱱᱚᱝᱠᱟ ᱱᱚᱣᱟ ᱦᱩᱰᱤᱧ ᱢᱟᱪᱷᱟ ᱫᱩᱨᱟᱹᱝ ᱨᱮ ᱚᱞ ᱞᱮᱱᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾